ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱟᱛᱟᱝ ᱠᱟᱹᱛᱤᱧ ᱛᱟᱵᱚᱱ ᱯᱮ᱾ ᱛᱮᱦᱮᱧᱟᱜ ᱛᱷᱩᱛᱤ ᱫᱚ ᱦᱩᱭᱩᱜ ᱠᱟᱱᱟ ᱜᱮᱭᱟᱱ ᱵᱟᱹᱛᱤ᱾ ᱢᱟ ᱛᱟᱦᱞᱮ ᱥᱟᱱᱟᱢ ᱠᱚᱜᱮ ᱟᱸᱡᱚᱢ ᱥᱟᱸᱜᱮ ᱠᱟᱹᱛᱤᱧ ᱛᱟᱵᱚᱱ ᱯᱮ᱾ ᱡᱩᱫᱤ ᱡᱳᱨ ᱛᱮ ᱛᱟᱲᱟᱢ ᱥᱟᱱᱟ ᱢᱮᱠᱷᱟᱱ ᱮᱠᱞᱟ ᱜᱮ ᱞᱟᱦᱟ ᱪᱟᱞᱟᱜ ᱢᱮ᱾ ᱟᱨ ᱡᱩᱫᱤ ᱥᱟᱺᱜᱤᱧ ᱪᱟᱞᱟᱜ ᱥᱟᱱᱟ ᱢᱮᱠᱷᱟᱱ ᱜᱟᱛᱮ ᱠᱚ ᱥᱟᱞᱟᱜ ᱪᱟᱞᱟᱜ ᱢᱮ᱾ ᱵᱮᱲᱟ ᱞᱮᱠᱟ ᱛᱟᱨᱟᱥᱚᱜ ᱮᱢᱚᱜ ᱥᱟᱱᱟ ᱢᱮᱠᱷᱟᱱ ᱵᱮᱲᱟ ᱞᱮᱠᱟ ᱜᱮ ᱞᱚᱞᱚᱜ ᱢᱮ᱾ ᱯᱟᱭᱨᱟᱜ ᱥᱮᱬᱟ ᱥᱟᱱᱟ ᱢᱮᱠᱷᱟᱱ ᱫᱚ ᱯᱩᱠᱷᱨᱤ ᱫᱟᱜ ᱨᱮ ᱟᱬᱜᱚᱱ ᱦᱩᱭᱩᱜ ᱛᱟᱢᱟ᱾ ᱦᱟᱹᱠᱩ ᱥᱟᱵ ᱥᱟᱱᱟ ᱢᱮᱠᱷᱟᱱ ᱫᱚ ᱞᱚᱥᱚᱫ ᱫᱚ ᱟᱞᱚᱢ ᱵᱚᱛᱚᱨᱟᱜᱼᱟ᱾ ᱡᱩᱫᱤ ᱵᱷᱟᱵᱽᱱᱟ ᱦᱚᱲ ᱞᱮᱠᱟᱢ ᱫᱩᱲᱩᱵ ᱠᱚᱜᱼᱟ, ᱛᱟᱦᱞᱮ ᱦᱚᱲ ᱠᱚ ᱠᱩᱞᱤ ᱢᱮᱭᱟ, "ᱪᱮᱫ ᱮᱢ ᱵᱷᱟᱵᱽᱱᱟᱜ ᱠᱟᱱᱟ?" ᱟᱨ ᱡᱩᱫᱤ ᱢᱩᱨᱩᱡ ᱮᱢ ᱞᱟᱸᱫᱟ ᱠᱮᱫᱟ, ᱮᱱᱦᱚᱸ ᱦᱚᱲ ᱠᱚ ᱠᱩᱞᱤ ᱢᱮᱭᱟ, "ᱪᱮᱫ ᱮᱢ ᱞᱟᱸᱫᱟ ᱠᱮᱫᱟ?" ᱢᱮᱱᱠᱷᱟᱱ ᱦᱚᱲ ᱠᱚᱣᱟᱜ ᱦᱟᱹᱥᱩ ᱨᱮᱫᱚ ᱤᱧᱟᱹᱜ ᱞᱟᱸᱫᱟ ᱫᱚ ᱟᱞᱚ ᱩᱰᱩᱠᱚᱜ ᱛᱤᱧ ᱢᱟ᱾ ᱟᱢ ᱡᱩᱫᱤ ᱢᱟᱨᱟᱝᱚᱜ ᱥᱟᱱᱟᱭᱮᱫ ᱢᱮᱠᱷᱟᱱ, ᱟᱸᱡᱚᱢ ᱯᱟᱹᱨᱠᱟᱹᱜ ᱢᱮ, ᱚᱠᱚᱭ ᱪᱮᱫ ᱠᱚ ᱞᱟᱹᱭᱮᱫ ᱠᱟᱱᱟ᱾ ᱨᱚᱲ ᱨᱮᱦᱚᱸ ᱥᱤᱠᱷᱱᱟᱹᱛ ᱢᱮᱱᱟᱜ ᱟᱠᱟᱫᱟ᱾ ᱡᱤᱛᱠᱟᱹᱨᱚᱜ ᱞᱟᱹᱜᱤᱫ ᱛᱮᱜᱮ ᱟᱫᱷᱟᱱ ᱦᱚᱲ ᱫᱚ ᱫᱟᱜ ᱨᱮᱫᱚ ᱠᱚ ᱫᱚᱱ ᱠᱷᱟᱸᱡᱚᱜᱼᱟ ᱟᱨ ᱟᱫᱷᱟᱱ ᱦᱚᱲ ᱫᱚ ᱰᱩᱵᱩᱡᱚᱜ ᱵᱚᱛᱚᱨ ᱛᱮ ᱠᱟᱛᱟ ᱫᱷᱟᱨᱮ ᱨᱮᱜᱮ ᱠᱚ ᱫᱩᱲᱩᱵ ᱦᱟᱯᱮ ᱠᱚᱜᱼᱟ᱾ ᱜᱮᱭᱟᱱ, ᱫᱷᱚᱱ ᱟᱨ ᱯᱟᱹᱛᱭᱟᱹᱣ ᱱᱩᱠᱩ ᱫᱚ ᱟᱹᱰᱤ ᱜᱟᱛᱮ ᱠᱚ ᱛᱟᱦᱮᱸ ᱠᱟᱱᱟ᱾ ᱟᱫᱚ ᱢᱤᱫ ᱫᱤᱱ ᱟᱠᱚ ᱟᱠᱚ ᱛᱷᱩᱛᱤ ᱜᱟᱞᱢᱟᱨᱟᱣ ᱵᱟᱲᱟᱦᱟᱱ ᱛᱮ ᱟᱫᱚ ᱠᱚ ᱡᱮ ᱡᱟᱦᱟᱨ ᱮᱱᱟ᱾ ᱩᱱ ᱚᱠᱛᱚ ᱨᱮ ᱠᱩᱯᱩᱞᱤ ᱮᱱᱟ ᱠᱚ, ᱟᱫᱚ ᱛᱟᱭᱚᱢ ᱛᱮᱫᱚ ᱚᱠᱟ ᱨᱮᱵᱚᱱ ᱧᱟᱯᱟᱢᱟ? ᱜᱮᱭᱟᱱ ᱫᱚᱭ ᱢᱮᱱ ᱠᱮᱜᱼᱟ, ᱤᱧ ᱫᱚ ᱤᱥᱠᱩᱞ ᱠᱚᱨᱮ, ᱠᱚᱞᱮᱡᱽ ᱠᱚᱨᱮ, ᱵᱤᱨᱫᱟᱹᱜᱟᱲ ᱠᱚᱨᱮᱧ ᱧᱟᱯᱟᱢᱟ᱾ ᱫᱷᱚᱱ ᱫᱚᱭ ᱢᱮᱱ ᱠᱮᱜᱼᱟ, ᱤᱧ ᱫᱚ ᱠᱤᱥᱟᱹᱬ ᱦᱚᱲ ᱴᱷᱮᱱᱤᱧ ᱧᱟᱯᱟᱢᱟ᱾ ᱟᱫᱚ ᱯᱟᱹᱛᱭᱟᱹᱣ ᱫᱚ ᱨᱟᱜ ᱨᱟᱜ ᱛᱮ ᱞᱟᱹᱭ ᱠᱮᱫᱟᱭ, ᱤᱧ ᱫᱚ ᱢᱤᱫ ᱫᱷᱟᱣ ᱤᱧ ᱪᱟᱞᱟᱣ ᱞᱮᱱᱠᱷᱟᱱ ᱟᱫᱚ ᱵᱟᱹᱧ ᱨᱩᱣᱟᱹᱲ ᱦᱤᱡᱩᱜᱼᱟ᱾ ᱨᱚᱲ ᱫᱚ ᱴᱟᱠᱟ ᱯᱩᱭᱥᱟᱹ ᱞᱮᱠᱟ ᱢᱚᱱᱮ ᱠᱟᱛᱮ ᱜᱮ ᱠᱷᱚᱨᱚᱪ ᱢᱮ᱾ ᱟᱢ ᱫᱚ ᱱᱚᱝᱠᱟ ᱫᱚ ᱟᱞᱚᱢ ᱢᱚᱱᱮ ᱡᱚᱝᱟ ᱡᱮ ᱤᱧ ᱫᱚ ᱵᱟᱹᱲᱛᱤᱧ ᱨᱚᱲ ᱞᱮᱠᱷᱟᱱ ᱜᱮ ᱦᱚᱲ ᱫᱚ ᱜᱮᱭᱟᱱᱤ ᱜᱮᱠᱚ ᱢᱚᱱᱮᱧᱟ᱾ ᱱᱟᱦᱟᱜ ᱦᱚᱲ ᱫᱚ ᱟᱠᱚᱣᱟᱜ ᱢᱚᱱᱮ ᱨᱮᱱᱟᱜ ᱫᱟᱹᱲᱤ ᱯᱟᱞᱞᱟ ᱨᱮᱠᱚ ᱳᱡᱚᱱ ᱢᱮᱭᱟ᱾ ᱩᱱᱟᱹᱜ ᱦᱚᱸ ᱟᱞᱚᱢ ᱦᱮᱲᱮᱢᱚᱜᱼᱟ ᱡᱮ ᱠᱚ ᱩᱫ ᱜᱚᱫ ᱠᱟᱢ ᱢᱟ᱾ ᱩᱱᱟᱹᱜ ᱦᱚᱸ ᱟᱞᱚᱢ ᱦᱟᱲᱦᱟᱫᱚᱜᱼᱟ ᱡᱮ ᱠᱚ ᱛᱷᱩ ᱜᱤᱰᱤ ᱠᱟᱢ ᱢᱟ᱾ ᱢᱤᱫ ᱚᱲᱟᱜ ᱨᱮ ᱞᱚᱠᱠᱷᱤ ᱫᱮᱵᱤ ᱟᱹᱲᱤᱥᱮᱱ ᱛᱮ ᱚᱲᱟᱜ ᱢᱟᱹᱞᱤᱠᱮ ᱢᱮᱛᱟ ᱫᱮᱭᱟ, ᱤᱧ ᱫᱚ ᱟᱢᱟᱜ ᱚᱲᱟᱜ ᱨᱮ ᱚᱦᱚᱧ ᱛᱟᱦᱮᱸ ᱠᱚᱜᱼᱟ, ᱪᱮᱫᱟᱜ ᱥᱮ ᱤᱧ ᱛᱟᱦᱮᱸ ᱞᱮᱠᱟ ᱟᱢᱟᱜ ᱚᱲᱟᱜ ᱫᱩᱣᱟᱹᱨ ᱯᱷᱟᱨᱪᱟ ᱯᱷᱟᱹᱨᱪᱤ ᱵᱟᱹᱱᱩᱜ ᱛᱟᱢᱟ᱾ ᱢᱟ ᱛᱚᱵᱮ ᱤᱧ ᱫᱩᱧ ᱪᱟᱞᱟᱣ ᱡᱚᱝ ᱠᱟᱱᱟ᱾" ᱤᱱᱟᱹ ᱛᱟᱭᱱᱚᱢ ᱥᱚᱨᱚᱥᱚᱛᱤ ᱫᱮᱵᱤ ᱦᱚᱸᱭ ᱢᱮᱱ ᱠᱮᱫᱟ, "ᱟᱢᱟᱜ ᱢᱚᱱᱮ ᱵᱟᱠᱷᱳᱞ ᱵᱟᱝ ᱯᱷᱟᱨᱪᱟ ᱛᱟᱢᱟ, ᱤᱧ ᱦᱚᱧ ᱪᱟᱞᱟᱣ ᱡᱚᱝ ᱠᱟᱱᱟ᱾" ᱚᱱᱟ ᱛᱟᱭᱱᱚᱢ ᱵᱤᱥᱥᱚᱠᱚᱨᱢᱟ ᱦᱚᱸᱭ ᱢᱮᱱ ᱠᱮᱫᱟ, ᱩᱱᱠᱤᱱ ᱡᱚᱠᱷᱚᱱ ᱠᱤᱱ ᱪᱟᱞᱟᱣ ᱮᱱᱟ, ᱤᱧ ᱦᱚᱸ ᱚᱲᱟᱜ ᱵᱮᱱᱟᱣ ᱠᱟᱹᱢᱤ ᱫᱚ ᱚᱦᱚᱧ ᱜᱚᱲᱚ ᱫᱟᱲᱮ ᱠᱮᱢᱟ᱾ ᱢᱟ ᱛᱚᱵᱮ ᱤᱧ ᱦᱚᱧ ᱪᱟᱞᱟᱜ ᱠᱟᱱᱟ᱾ ᱟᱫᱚ ᱢᱩᱪᱟᱹᱫ ᱨᱮ ᱫᱷᱚᱨᱚᱢᱮ ᱢᱮᱱ ᱠᱮᱫᱟ, ᱞᱚᱠᱠᱷᱤ ᱦᱚᱸᱭ ᱪᱟᱞᱟᱣ ᱮᱱᱟ, ᱥᱚᱨᱚᱥᱚᱛᱤ ᱦᱚᱸᱭ ᱪᱟᱞᱟᱣ ᱮᱱᱟ, ᱟᱨ ᱵᱤᱥᱥᱚᱠᱚᱨᱢᱟ ᱦᱚᱸᱭ ᱪᱟᱞᱟᱣ ᱮᱱᱟ᱾ ᱟᱫᱚ ᱤᱧ ᱛᱟᱦᱮᱸ ᱠᱟᱛᱮ ᱫᱚ ᱪᱮᱫ ᱦᱩᱭᱩᱜᱼᱟ? ᱤᱧ ᱦᱚᱧ ᱪᱟᱞᱟᱜ ᱠᱟᱱᱟ᱾ ᱟᱫᱚ ᱩᱱᱤ ᱢᱟᱹᱞᱤᱠ ᱦᱚᱲ ᱫᱚ ᱫᱷᱚᱨᱚᱢᱟᱜ ᱡᱟᱸᱜᱟ ᱨᱮ ᱥᱟᱵ ᱩᱨᱤᱡ ᱮᱱᱟᱭ ᱟᱨ ᱫᱷᱚᱨᱚᱢᱮ ᱢᱮᱛᱟ ᱫᱮᱭᱟ, "ᱡᱷᱚᱛᱚ ᱠᱚ ᱵᱟᱹᱜᱤᱭᱟᱫᱤᱧᱟ, ᱟᱢ ᱫᱚ ᱟᱞᱚᱢ ᱵᱟᱹᱜᱤ ᱦᱚᱴᱚᱣᱟᱹᱧᱟ, ᱟᱨ ᱟᱢ ᱫᱚ ᱵᱟᱹᱧ ᱥᱮᱱ ᱦᱚᱪᱚᱣᱟᱢ ᱜᱮᱭᱟ᱾" ᱚᱱᱟ ᱢᱮᱱ ᱠᱟᱛᱮ ᱫᱷᱚᱨᱚᱢᱟᱜ ᱡᱟᱸᱜᱟ ᱨᱮ ᱠᱮᱴᱮᱡ ᱥᱟᱺᱦᱤᱡ ᱮ ᱥᱟᱵ ᱩᱨᱤᱡ ᱮᱱᱟ ᱟᱨᱮ ᱢᱮᱱ ᱠᱮᱜᱼᱟ, "ᱟᱢᱟᱜ ᱡᱟᱸᱜᱟ ᱨᱤᱧ ᱜᱚᱰᱚᱜ ᱠᱟᱱᱟ ᱟᱨ ᱟᱢ ᱫᱚ ᱮᱠᱟᱞ ᱵᱟᱹᱧ ᱪᱟᱞᱟᱣ ᱦᱚᱪᱚᱣᱟᱢ ᱜᱮᱭᱟ᱾" ᱟᱫᱚ ᱢᱤᱫ ᱜᱷᱟᱹᱲᱤ ᱛᱟᱭᱚᱢ ᱫᱷᱚᱨᱚᱢᱮ ᱢᱮᱱ ᱠᱮᱫᱟ, "ᱟᱪᱪᱷᱟ, ᱴᱷᱤᱠ ᱜᱮᱭᱟ, ᱟᱢ ᱵᱟᱹᱜᱤ ᱠᱟᱛᱮ ᱫᱚ ᱵᱟᱹᱧ ᱪᱟᱞᱟᱜᱼᱟ᱾ ᱢᱟ ᱛᱮᱦᱮᱧ ᱠᱷᱚᱱ ᱜᱮ ᱟᱢᱟᱜ ᱚᱲᱟᱜ ᱫᱩᱣᱟᱹᱨ ᱨᱮᱱᱟᱜ ᱵᱷᱤᱛᱟᱹᱨ ᱵᱟᱦᱮᱨ ᱠᱚ ᱜᱮᱡ ᱜᱩᱨᱤᱡ ᱡᱮᱨᱮᱲ ᱯᱚᱛᱟᱣ ᱨᱚᱝ ᱯᱷᱟᱨᱪᱟ ᱠᱟᱜ ᱢᱮ᱾ ᱚᱲᱟᱜ ᱨᱮᱱᱟᱜ ᱥᱟᱱᱟᱢ ᱫᱩᱨᱤᱵᱽ ᱠᱚᱜᱮ ᱯᱷᱟᱨᱪᱟ ᱯᱷᱟᱹᱨᱪᱤ ᱫᱚᱦᱚ ᱠᱟᱜ ᱢᱮ᱾ ᱫᱤᱱᱟᱹᱢ ᱦᱤᱞᱳᱜ ᱛᱩᱯᱩ ᱯᱷᱟᱨᱪᱟ ᱠᱟᱛᱮ ᱫᱷᱩᱯ ᱫᱷᱩᱬᱟᱹ ᱟᱛᱟᱨ ᱥᱟᱶᱛᱮ ᱫᱷᱮᱭᱟᱱ ᱨᱮ ᱫᱩᱲᱩᱵ ᱠᱟᱛᱮ ᱢᱚᱱᱮ ᱵᱟᱠᱷᱳᱞ ᱯᱷᱟᱨᱪᱟᱭ ᱛᱟᱢ᱾ ᱟᱨ ᱟᱢᱟᱜ ᱚᱲᱟᱜ ᱨᱮ ᱡᱟᱦᱟᱸ ᱛᱤᱱᱟᱹᱜ ᱜᱮ ᱦᱟᱹᱛᱭᱟᱹᱨ ᱠᱚ ᱢᱮᱱᱟᱜᱼᱟ, ᱚᱱᱟ ᱠᱚ ᱠᱟᱹᱢᱤ ᱞᱟᱹᱜᱤᱫ ᱛᱮ ᱥᱟᱯᱷᱟ ᱥᱟᱹᱯᱷᱤ ᱫᱚᱦᱚ ᱠᱟᱜ ᱢᱮ᱾" ᱟᱫᱚ ᱩᱱᱤ ᱢᱟᱹᱞᱤᱠ ᱦᱚᱲ ᱫᱚ ᱫᱷᱚᱨᱚᱢᱟᱜ ᱠᱟᱛᱷᱟ ᱞᱮᱠᱟᱛᱮ ᱚᱱᱠᱟ ᱜᱮᱭ ᱠᱟᱹᱢᱤ ᱠᱮᱫᱟ᱾ ᱟᱫᱚ ᱫᱷᱚᱨᱚᱢ ᱚᱸᱰᱮ ᱛᱟᱦᱮᱸᱭᱮᱱ ᱛᱮ ᱞᱚᱠᱠᱷᱤ ᱟᱭᱳ ᱦᱚᱸᱭ ᱨᱩᱣᱟᱹᱲ ᱦᱮᱡ ᱮᱱᱟ᱾ ᱚᱱᱟ ᱛᱟᱭᱱᱚᱢ ᱥᱚᱨᱚᱥᱚᱛᱤ ᱫᱮᱵᱤ ᱦᱚᱸᱭ ᱨᱩᱣᱟᱹᱲ ᱦᱮᱡ ᱮᱱᱟ ᱟᱨ ᱵᱤᱥᱥᱚᱠᱚᱨᱢᱟ ᱦᱚᱸᱭ ᱨᱩᱣᱟᱹᱲ ᱦᱮᱡ ᱮᱱᱟ᱾ ᱩᱱᱤ ᱦᱚᱲᱟᱜ ᱥᱚᱝᱥᱟᱨ ᱨᱮ ᱟᱨᱦᱚᱸ ᱱᱟᱯᱟᱭ ᱥᱩᱞᱩᱠ ᱥᱟᱶᱟᱨ ᱨᱩᱣᱟᱹᱲ ᱦᱮᱡ ᱮᱱᱟ ᱟᱨ ᱱᱟᱯᱟᱭ ᱛᱮ ᱛᱟᱦᱮᱱᱮ ᱯᱚᱨᱛᱚᱱ ᱠᱮᱫᱟ᱾ ᱚᱱᱟ ᱛᱮᱠᱚ ᱢᱮᱱᱟ, ᱫᱷᱚᱨᱚᱢ ᱟᱨ ᱠᱚᱨᱚᱢ ᱫᱚ ᱜᱟᱛᱮ ᱠᱟᱱᱟ ᱠᱤᱱ᱾ ᱢᱟᱲᱟᱝ ᱡᱩᱫᱤᱢ ᱠᱚᱨᱢᱚᱭᱟ, ᱛᱟᱦᱚᱞᱮ ᱠᱷᱟᱱ ᱫᱷᱚᱨᱚᱢ ᱦᱚᱸ ᱚᱸᱰᱮ ᱥᱮᱴᱮᱨᱮ ᱛᱟᱦᱮᱱᱟ᱾ ᱟᱨ ᱡᱩᱫᱤ ᱢᱟᱲᱟᱝ ᱮᱢ ᱫᱷᱚᱨᱢᱚᱭᱟ, ᱛᱟᱦᱚᱞᱮ ᱠᱷᱟᱱ ᱚᱸᱰᱮ ᱜᱮ ᱠᱚᱨᱢᱚ ᱦᱚᱸ ᱥᱮᱴᱮᱨ ᱮ ᱛᱟᱦᱮᱱᱟ᱾ ᱟᱢᱟᱜ ᱠᱚᱨᱢᱚ ᱡᱩᱫᱤ ᱵᱟᱹᱲᱤᱡᱚᱜ ᱛᱟᱢᱟ, ᱫᱷᱚᱨᱚᱢ ᱦᱚᱸᱭ ᱵᱟᱹᱲᱤᱡᱚᱜᱼᱟ᱾ ᱫᱷᱚᱨᱚᱢ ᱵᱟᱹᱲᱤᱡᱚᱜ ᱛᱮᱫᱚ ᱟᱭᱢᱟ ᱞᱮᱠᱟᱱ ᱥᱟᱥᱮᱛ ᱨᱮᱢ ᱧᱩᱨᱩᱜᱼᱟ᱾ ᱦᱚᱲ ᱠᱚᱦᱚᱸ ᱵᱟᱠᱚ ᱯᱟᱹᱛᱭᱟᱹᱣᱟᱢᱟ, ᱵᱟᱠᱚ ᱠᱩᱥᱤᱭᱟᱢᱟ, ᱟᱢ ᱥᱟᱞᱟᱜ ᱛᱮ ᱚᱠᱟ ᱱᱟᱛᱟ ᱦᱚᱸ ᱵᱟᱠᱚ ᱫᱚᱦᱚᱭ ᱛᱟᱠᱚᱣᱟ᱾ ᱟᱭᱢᱟ ᱞᱮᱠᱟᱱ ᱱᱟᱦᱟᱪᱟᱨ ᱛᱮᱢ ᱜᱷᱮᱨᱟᱣ ᱮᱥᱮᱫᱚᱜᱼᱟ᱾ ᱫᱷᱚᱱ ᱛᱮᱢ ᱠᱷᱟᱴᱚᱜᱼᱟ, ᱵᱩᱫᱽᱫᱷᱤ ᱛᱮᱢ ᱠᱷᱟᱴᱚᱜᱼᱟ, ᱮᱫᱽᱨᱮ ᱟᱹᱲᱤᱥ ᱥᱮᱴᱮᱨᱟᱢᱟ, ᱢᱚᱱᱮ ᱦᱩᱪᱟᱹᱜᱚᱜ ᱛᱟᱢᱟ᱾ ᱚᱱᱟᱛᱤᱧ ᱢᱮᱛᱟᱵᱚᱱ ᱠᱟᱱᱟ, ᱱᱤᱛ ᱨᱮᱦᱚᱸ ᱫᱷᱚᱨᱚᱢ ᱫᱚᱵᱚᱱ ᱴᱷᱟᱲᱚ ᱜᱚᱴᱟ ᱡᱚᱝ ᱢᱟ ᱟᱨ ᱚᱱᱟ ᱫᱷᱚᱨᱚᱢ ᱰᱟᱦᱟᱨ ᱛᱮᱜᱮ ᱵᱚᱱ ᱟᱹᱭᱩᱨ ᱥᱩᱛᱩᱜ ᱤᱫᱤᱜ ᱢᱟ᱾ ᱟᱵᱚᱣᱟᱜ ᱥᱟᱱᱟᱢᱟᱜ ᱜᱮ ᱱᱟᱯᱟᱭᱚᱜ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱫᱚᱦᱲᱟ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱱᱚᱝᱠᱟᱱ ᱛᱷᱩᱛᱤ ᱠᱚᱯᱮ ᱠᱩᱥᱤᱭᱟᱛᱤᱧ ᱠᱟᱱ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱹᱛᱤᱧ ᱯᱮ᱾